ᱦᱟᱢᱟᱨ ᱱᱟᱢ ᱥᱟᱫᱷᱩ, ᱯᱷᱩᱴᱵᱚᱞ ᱨᱮ᱾ ᱟᱪᱪᱷᱟ᱾ ᱨᱚᱧᱡᱤᱛ᱾ ᱟᱨ ᱮᱱᱟᱨᱚ ᱢᱮᱪ ᱠᱮᱢᱛᱤ ᱡᱤᱛᱢᱩ ᱱᱟ ᱦᱟᱨᱢᱩ? ᱡᱤᱛᱢᱩ᱾ ᱢᱤᱫᱴᱮᱱ ᱯᱷᱩᱴᱵᱚᱞ ᱴᱤᱢ ᱵᱷᱚᱸᱡᱽ ᱵᱟᱱᱫᱮᱥ ᱣᱮᱥᱴ ᱮᱱᱴᱟᱨᱯᱨᱟᱭᱤᱡᱽ ᱯᱷᱩᱴᱵᱚᱞ ᱴᱤᱢ ᱵᱟᱭ ᱦᱚᱲ ᱛᱮ ᱥᱤ ᱛᱚᱨᱚ ᱵᱟᱨᱭᱟ ᱵᱟᱵᱟᱨᱤ ᱥᱤᱫᱷᱟᱥᱚᱞᱚᱠ ᱱᱮᱴ ᱵᱷᱤᱛᱨᱤ ᱵᱚᱞ ᱪᱟᱞᱤ ᱡᱟᱭᱪᱷᱮ᱾ ᱫᱤᱛᱤᱭᱚ ᱥᱚᱯᱷᱚᱞᱚᱛᱟ ᱱᱮᱵᱟᱨ ᱥᱚᱢᱚᱨᱛᱷᱚ ᱥᱮ ᱢᱚᱭᱩᱨᱵᱷᱚᱸᱡᱽ ᱮᱠᱥᱯᱨᱮᱥ ᱴᱮᱝᱠᱟᱯᱚᱲ ᱴᱤᱢ᱾ ᱩᱱᱠᱩ ᱜᱮ ᱡᱚᱦᱟᱨ ᱜᱮ᱾ ᱟᱨ ᱛᱮᱦᱮᱧᱟᱜ ᱵᱷᱤᱰᱤᱭᱳ ᱨᱮ ᱟᱨᱦᱚᱸ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱨᱮᱜᱮ ᱛᱮᱥᱟᱨ ᱢᱟᱦᱟ ᱫᱤᱱ ᱠᱟᱱᱟ ᱛᱟᱵᱚᱱ᱾ ᱟᱫᱚ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱴᱟᱭᱤᱢ ᱫᱚ ᱱᱟᱦᱟᱜ ᱦᱩᱭᱩᱜ ᱠᱟᱱᱟ, ᱴᱟᱭᱤᱢ ᱫᱚ ᱦᱩᱭᱩᱜ ᱠᱟᱱᱟ 4:28᱾ ᱟᱫᱚ ᱱᱤᱛᱚᱜ ᱫᱚ ᱱᱟᱦᱟᱜ ᱥᱮᱢᱤᱯᱷᱟᱭᱱᱟᱞ ᱮᱱᱮᱡ ᱵᱟᱹᱠᱤ ᱢᱮᱱᱟᱜᱼᱟ, ᱯᱮ ᱫᱷᱟᱣ ᱫᱚ ᱱᱟᱦᱟᱜ ᱞᱮ ᱮᱱᱮᱡ ᱟᱠᱟᱫᱼᱟ᱾ ᱟᱨ ᱛᱮᱦᱮᱧᱟᱜ ᱢᱟᱱᱮ ᱮᱠ ᱜᱨᱩᱯ ᱫᱚ ᱱᱟᱦᱟᱜ ᱜᱨᱩᱯ ᱪᱟᱢᱯᱤᱭᱟᱱ ᱴᱤᱢ ᱞᱮ ᱵᱮᱱᱟᱣ ᱟᱠᱟᱱᱟ᱾ ᱟᱫᱚ ᱢᱟᱱᱮ ᱥᱮᱢᱤᱯᱷᱟᱭᱱᱟᱞ ᱜᱮ ᱱᱟᱦᱟᱜ ᱞᱮ ᱨᱟᱠᱟᱵ ᱟᱠᱟᱱᱟ᱾ ᱟᱫᱚ ᱱᱤᱛᱚᱜ ᱱᱟᱦᱟᱜ ᱵᱟᱨᱭᱟ ᱮᱱᱮᱡ ᱪᱟᱹᱞᱩ ᱟᱠᱟᱱᱟ, ᱢᱚᱛᱞᱚᱵ ᱱᱚᱰᱮ ᱠᱷᱚᱱᱟᱜ ᱡᱟᱦᱟᱸᱭ ᱫᱟᱲᱮᱭᱟᱜᱼᱟ ᱱᱟᱦᱟᱜ ᱩᱱᱤ ᱥᱟᱞᱟᱜ ᱟᱞᱮ ᱞᱮ ᱮᱱᱮᱡᱼᱟ ᱱᱟᱦᱟᱜ ᱛᱮᱦᱮᱧ ᱥᱮᱢᱤᱯᱷᱟᱭᱱᱟᱞ᱾ ᱟᱨ ᱛᱮᱦᱮᱧ ᱱᱟᱦᱟᱜ ᱞᱮ ᱫᱟᱲᱮᱭᱟᱜ ᱠᱷᱟᱱ ᱢᱟ ᱱᱟᱦᱟᱜ ᱚᱱᱟ ᱢᱟ 21 ᱛᱟᱹᱨᱤᱠᱷ ᱜᱮ ᱯᱷᱟᱭᱱᱟᱞ ᱢᱟᱦᱟ ᱫᱤᱱ ᱢᱟ ᱱᱟᱦᱟᱜ, ᱤᱱᱟᱹ ᱦᱤᱞᱳᱜ ᱩᱛᱟᱹᱨ ᱜᱮ ᱱᱟᱦᱟᱜ᱾ ᱟᱫᱚ ᱟᱹᱰᱤ ᱜᱚᱴᱟ ᱪᱷᱩᱴᱟᱹᱣ ᱠᱟᱛᱮᱫ ᱡᱟᱭ ᱦᱚᱸ ᱫᱟᱲᱮ ᱟᱠᱟᱱᱟᱞᱮ᱾ ᱟᱨ ᱦᱚᱞᱟ ᱢᱟ ᱱᱟᱦᱟᱜ ᱟᱫᱷᱟᱨ ᱠᱟᱨᱰ ᱥᱤᱥᱴᱮᱢ ᱛᱮ ᱟᱹᱛᱩ ᱴᱤᱢ ᱛᱤᱧ ᱮᱱᱮᱡ ᱠᱟᱱᱟ, ᱦᱚᱞᱟ ᱦᱚᱸ ᱜᱨᱩᱯ ᱪᱟᱢᱯᱤᱭᱟᱱ, ᱟᱨ ᱛᱮᱦᱮᱧ ᱦᱚᱸ ᱱᱟᱦᱟᱜ ᱫᱟᱲᱮ ᱨᱮᱜᱮ ᱢᱮᱱᱟᱜ ᱞᱮᱭᱟ᱾ ᱟᱨ ᱫᱟᱲᱮᱭᱟᱜ ᱠᱷᱟᱱ ᱢᱟᱢ ᱠᱩᱥᱤᱜ ᱟᱢ, ᱦᱮᱨᱟᱜ ᱠᱷᱟᱱ ᱢᱟᱢ ᱫᱩᱠᱩᱜ ᱜᱮᱭᱟᱢ᱾ ᱟᱫᱚ ᱚᱱᱟ ᱦᱤᱥᱟᱹᱵ ᱠᱩᱨᱩᱢᱩᱴᱩ ᱞᱮ ᱪᱷᱩᱴᱟᱹᱣ ᱠᱟᱱᱟ, ᱡᱮᱢᱚᱱ ᱱᱚᱣᱟ ᱜᱚᱰᱟ ᱠᱷᱚᱱᱟᱜ ᱢᱟᱲᱟᱝ ᱥᱮᱨᱢᱟ ᱞᱮᱠᱟᱜᱮ ᱱᱮᱥ ᱦᱚᱸᱞᱮ ᱪᱟᱢᱯᱤᱭᱟᱱᱚᱜ ᱢᱮᱱᱛᱮ ᱠᱳᱥᱤᱥ ᱟᱥᱟ ᱞᱮ ᱫᱚᱦᱚ ᱟᱠᱟᱫᱼᱟ᱾ ᱟᱫᱚ ᱚᱠᱛᱚ ᱜᱮ ᱱᱟᱦᱟᱜ ᱮ ᱞᱟᱹᱭᱟ᱾ ᱟᱨ ᱠᱚᱲᱟ ᱠᱚᱦᱚᱸ, ᱴᱤᱢ ᱠᱚᱲᱟ ᱠᱚᱫᱚ ᱱᱟᱦᱟᱜ ᱠᱤᱝᱯᱷᱤᱥᱚᱨ ᱠᱚᱲᱟ ᱜᱮ, ᱟᱞᱮ ᱴᱤᱢᱢᱮᱴ ᱠᱚᱲᱟ ᱜᱮ ᱱᱟᱦᱟᱜ ᱡᱚᱛᱚ ᱠᱚ ᱦᱮᱡ ᱟᱠᱟᱱᱟ, ᱜᱳᱨᱟᱪᱟᱸᱫᱽ ᱛᱟᱠᱚ ᱠᱚ᱾ ᱟᱨ ᱪᱮᱫ ᱞᱮᱠᱟ ᱵᱟᱪᱪᱩ? लाइक सब्सक्राइब करना। ᱦᱮᱸ? Like subscribe. Like subscribe ᱠᱟᱨᱱᱟ᱾ ᱡᱟᱣ ᱥᱮᱨᱢᱟ ᱞᱮᱠᱟᱜᱮ ᱱᱮᱥ ᱦᱚᱸᱞᱮ ᱧᱟᱯᱟᱢ ᱟᱠᱟᱱᱟ ᱢᱟᱰᱩᱥ ᱵᱚᱠᱚᱧ ᱛᱮᱞᱮ᱾ ᱟᱨ ᱵᱩᱫᱷᱟᱹ ᱫᱟ, ᱟᱨ ᱪᱮᱫ ᱞᱮᱠᱟ ᱵᱩᱫᱷᱟᱹ ᱫᱟ, ᱟᱞᱮ ᱟᱹᱛᱩ ᱯᱷᱤᱞᱰ ᱨᱮ ᱪᱮᱫ ᱞᱮᱠᱟ ᱮᱱᱮᱡ ᱠᱟᱛᱮᱢ ᱵᱩᱡᱷᱟᱹᱣ ᱠᱮᱜᱼᱟ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱟᱲᱟᱝ ᱮᱢ ᱦᱮᱡ ᱵᱟᱲᱟ ᱟᱠᱟᱱᱟ ᱪᱮ ᱵᱟᱝ? ᱦᱳᱭ, ᱢᱟᱲᱟᱝ ᱛᱮ᱾ ᱢᱟᱲᱟᱝ ᱢᱟ ᱟᱵᱚ ᱜᱮᱵᱚ ᱮᱱᱮᱡ ᱠᱟᱱᱟ ᱛᱟᱦᱮᱸᱫ ᱵᱟᱪᱮ? ᱦᱳᱭ᱾ ᱦᱳᱭ ᱛᱚ, ᱢᱟᱰᱩᱥ ᱵᱚᱠᱚᱧ ᱛᱮᱞᱮ ᱜᱮ ᱢᱟᱲᱟᱝ ᱢᱟ ᱯᱷᱟᱭᱱᱮᱞ ᱞᱮ ᱮᱱᱮᱡ ᱟᱠᱟᱫᱼᱟ᱾ ᱦᱳᱭ᱾ ᱟᱨ ᱪᱮᱫ ᱞᱮᱠᱟ ᱵᱚᱠᱚᱧ? ᱱᱟᱯᱟᱭ ᱜᱮ᱾ ᱱᱟᱯᱟᱭ ᱜᱮᱛᱚ? ᱦᱳᱭ᱾ ᱟᱨ ᱛᱮᱦᱮᱧ ᱟᱥᱤᱥ ᱪᱮᱫ ᱞᱮᱠᱟ, ᱛᱟᱡᱟ ᱛᱟᱦᱮᱸ ᱞᱮᱱᱟ ᱪᱮ ᱵᱟᱝ? ᱯᱩᱨᱟᱹ ᱛᱟᱡᱟ᱾ ᱢᱟᱰᱩᱥ ᱵᱚᱠᱚᱧ ᱜᱮ ᱱᱟᱦᱟᱜ ᱜᱳᱞ ᱟᱠᱟᱫᱼᱟᱭ᱾ ᱦᱳᱭ, ᱟᱹᱰᱤ ᱠᱩᱥᱤ ᱨᱟᱹᱥᱠᱟᱹ ᱵᱩᱡᱷᱟᱹᱜ ᱠᱟᱱᱟ᱾ ᱦᱳᱭ᱾ ᱟᱨ ᱪᱮᱫ ᱞᱮᱠᱟᱢ ᱢᱮᱱ ᱧᱚᱜᱟ ᱟᱢᱟᱜ ᱢᱚᱪᱟᱛᱮ? ᱤᱧᱟᱹᱜ ᱢᱚᱪᱟ ᱛᱮ ᱪᱮᱫ ᱟᱨᱤᱧ ᱢᱮᱱᱟ? ᱢᱚᱪᱟ ᱛᱮᱜᱮ ᱢᱮᱱ ᱢᱮ᱾ ᱟᱢᱟᱜ᱾ ᱟᱪᱪᱷᱟ, ᱴᱷᱤᱠ ᱜᱮᱭᱟ᱾ ᱟᱨ ᱟᱞᱮᱨᱮᱱ ᱴᱤᱢ ᱢᱮᱴ ᱠᱚᱲᱟ, ᱟᱨ ᱫᱩᱠ ᱨᱮᱱᱟᱜ ᱠᱟᱛᱷᱟ, ᱟᱞᱮ ᱵᱤᱡᱚᱭ ᱵᱚᱠᱚᱧ ᱢᱮᱱᱫᱚ ᱡᱟᱱᱮ ᱢᱟᱱᱮ ᱠᱷᱤᱞᱟᱲᱤ ᱛᱮᱦᱮᱧ ᱵᱟᱭ ᱮᱱᱮᱡ ᱠᱟᱱᱟ᱾ ᱦᱮᱸ, ᱢᱤᱫ ᱫᱷᱟᱣ ᱮᱱᱮᱡ ᱞᱟᱜᱼᱟᱭ ᱮᱦᱚᱵᱟᱜ᱾ ᱟᱫᱚ ᱞᱮᱥᱲᱚᱜ ᱜᱚᱫ ᱮᱱᱟᱭ, ᱠᱟᱹᱴᱤᱡ ᱱᱟᱥᱮᱱᱟᱜ ᱵᱟᱡᱟᱣ ᱧᱚᱜ ᱠᱟᱱᱟ, ᱤᱱᱡᱩᱨᱤ, ᱚᱱᱟ ᱦᱤᱥᱟᱹᱵ ᱛᱮ ᱱᱟᱜ ᱵᱟᱭ ᱮᱱᱮᱡ ᱠᱟᱱᱟ, ᱮᱠᱥᱴᱨᱟ ᱨᱮ ᱛᱟᱦᱮᱱ ᱠᱟᱱᱟᱭ᱾ ᱟᱫᱚ ᱫᱟᱜ ᱵᱳᱛᱚᱞ ᱠᱚᱭ ᱥᱩᱨ ᱵᱟᱲᱟ ᱧᱚᱜ ᱞᱮ ᱠᱟᱱᱟ ᱵᱟᱪᱚ ᱵᱚᱠᱚᱧ᱾ ᱟᱨ ᱱᱚᱣᱟ ᱫᱷᱟᱣ ᱥᱟᱠᱨᱟᱛ ᱪᱮᱫ ᱞᱮᱠᱟ ᱢᱟᱱᱟᱣ ᱦᱩᱭᱱᱟ? ᱵᱮᱥ ᱜᱮ᱾ ᱱᱟᱯᱟᱭ ᱛᱮᱜᱮ? ᱱᱟᱯᱟᱭ ᱛᱮᱜᱮ᱾ ᱟᱪᱪᱷᱟ᱾ ᱟᱨ ᱨᱟᱡᱟ, ᱪᱮᱫ ᱞᱮᱠᱟ? ᱟᱪᱪᱷᱟ, ᱟᱢᱟᱜ ᱧᱩᱛᱩᱢ ᱫᱚ ᱨᱟᱡᱟ ᱜᱮ ᱪᱮ ᱨᱟᱡᱟ ᱫᱚ ᱵᱟᱝᱟ? ᱚᱨᱤᱡᱤᱱᱟᱞ ᱧᱩᱛᱩᱢ ᱛᱟᱢ? ᱨᱟᱡᱟ ᱢᱟᱹᱡᱷᱤ ᱜᱮ᱾ ᱨᱟᱡᱟ ᱢᱟᱹᱡᱷᱤ ᱜᱮ? ᱟᱪᱪᱷᱟ᱾ ᱤᱧ ᱯᱟᱪᱮᱫ ᱤᱧ ᱢᱮᱱᱟ ᱮᱭᱥᱮ ᱜᱮ ᱛᱟᱢ ᱧᱩᱛᱩᱢ᱾ ᱟᱨ ᱠᱤᱥᱟᱱ ᱫᱟ, ᱟᱨ ᱥᱴᱟᱨ ᱯᱞᱮᱭᱟᱨ ᱠᱤᱝᱯᱷᱤᱥᱚᱨ ᱠᱟ ᱡᱟᱱᱮ ᱢᱟᱱᱮ ᱠᱷᱤᱞᱟᱲᱤ᱾ ᱠᱤᱥᱟᱱ ᱫᱟ ᱯᱩᱨᱟᱹ ᱱᱤᱜᱽᱨᱳ ᱯᱞᱮᱭᱟᱨ, ᱟᱯᱷᱨᱤᱠᱟᱱ ᱱᱤᱜᱽᱨᱳ ᱯᱞᱮᱭᱟᱨ ᱞᱮᱠᱟ ᱧᱮᱞᱚᱜᱼᱟ᱾ ᱟᱨ ᱟᱹᱰᱤ ᱡᱟᱱᱮ ᱢᱟᱱᱮ ᱰᱤᱯᱷᱮᱱᱥ ᱠᱟᱱᱟ ᱛᱟᱞᱮ᱾ ᱟᱫᱚ ᱵᱷᱤᱰᱤᱭᱳ ᱵᱮᱱᱟᱣ ᱯᱤᱪᱷᱤ ᱜᱮ ᱥᱟᱨᱦᱟᱣ ᱧᱚᱜ ᱜᱤᱭᱟᱹᱧ ᱠᱤᱥᱟᱱ ᱫᱟ᱾ क्या? पैसा बढ़ाने बोल दीजिए। किसको? अच्छा, मैनेजर को? अच्छा, ठीक है, बोल देंगे। नेग्रो हो गया ना। ᱵᱚᱠᱚᱧ, ᱨᱚᱧᱡᱤᱛ ᱵᱚᱠᱚᱧ᱾ ᱵᱚᱠᱚᱧ, ᱟᱨ ᱪᱮᱫ ᱞᱮᱠᱟ? ᱵᱟᱹᱦᱩ ᱥᱟᱞᱟᱜ ᱵᱤᱡᱤ? ᱵᱤᱡᱤ ᱨᱮ ᱢᱮᱱᱟᱹᱧᱟ, ᱟᱪᱪᱷᱟ᱾ ᱢᱮᱱᱮᱡᱟᱨ ᱯᱷᱳᱱ ᱟᱠᱟᱫ, ᱢᱮᱱᱮᱡᱟᱨ᱾ ᱟᱪᱪᱷᱟ, ᱴᱷᱤᱠ᱾ ᱦᱳᱢ ᱢᱤᱱᱤᱥᱴᱟᱨ ᱮ ᱯᱷᱳᱱ ᱟᱠᱟᱫᱼᱟ᱾ ᱨᱚᱧᱡᱤᱛ ᱵᱚᱠᱚᱧᱤᱡ ᱢᱮᱱᱫᱚ ᱣᱟᱭᱤᱯ ᱯᱷᱳᱱ ᱟᱠᱟᱫᱼᱟᱭ, ᱟᱫᱚ ᱵᱤᱡᱤ ᱨᱮ ᱢᱮᱱᱟᱭᱟ ᱩᱱᱤ ᱦᱚᱸ᱾ ᱟᱨ ᱠᱚᱲᱟ ᱠᱚᱫᱚ, ᱴᱤᱢᱢᱮᱴ ᱠᱚᱲᱟ ᱠᱚᱫᱚ ᱟᱨ ᱚᱠᱚᱭᱮᱱᱟ ᱠᱚ? ᱢᱚᱜᱽᱞᱟ ᱫᱟ᱾ ᱟᱨ ᱦᱟᱹᱱᱤ ᱟᱞᱮ ᱪᱮᱫ ᱠᱚ ᱢᱮᱱᱟ, ᱞᱚᱠᱢᱚᱱ, ᱞᱚᱠᱢᱚᱱ ᱪᱮ? ᱞᱟᱪᱷᱢᱚᱱ, ᱞᱟᱪᱷᱢᱚᱱ᱾ ᱞᱟᱪᱷᱢᱚᱱ᱾ ᱟᱨ ᱱᱩᱭ ᱫᱚ ᱟᱞᱮ ᱜᱟᱹᱰᱤ ᱰᱨᱟᱭᱵᱷᱟᱨ᱾ ᱟᱨ ᱛᱮᱦᱮᱧᱟᱜ ᱛᱮᱥᱟᱨ ᱢᱟᱦᱟ ᱫᱤᱱ ᱨᱮᱫᱚ ᱟᱹᱰᱤ ᱠᱚᱰᱨᱟ ᱵᱷᱤᱲ ᱛᱟᱵᱚᱱ ᱱᱚᱜᱼᱚᱭ ᱱᱚᱝᱠᱟ᱾ ᱟᱨ ᱦᱚᱞᱟ ᱟᱨ ᱢᱟᱫᱷᱮᱨ ᱦᱤᱞᱳᱜ ᱢᱟ ᱟᱫᱷᱟᱨ ᱠᱟᱨᱰ ᱥᱤᱥᱴᱮᱢ ᱮᱱᱮᱡ ᱛᱟᱦᱮᱱᱟ, ᱩᱱᱟᱹᱜ ᱠᱚᱰᱨᱟ ᱵᱟᱠᱚ ᱵᱷᱤᱲ ᱞᱮᱱᱟ᱾ ᱟᱨ ᱱᱚᱣᱟ ᱜᱮᱞᱟᱨᱤ ᱨᱮᱫᱚ ᱫᱩᱲᱩᱵ ᱯᱩᱨᱟᱹ ᱯᱷᱩᱞ ᱟᱠᱟᱱᱟ ᱠᱚ᱾ ᱟᱨ ᱛᱮᱦᱮᱧ ᱫᱚ ᱯᱩᱨᱟᱹ ᱧᱮᱧᱮᱞ ᱵᱟᱠᱷᱨᱟ ᱡᱟᱭᱜᱟ ᱜᱮ ᱱᱟᱦᱟᱜ ᱛᱟᱵᱚᱱ ᱵᱟᱭ ᱧᱟᱢᱚᱜ ᱠᱟᱱᱟ, ᱢᱟᱱᱮ ᱟᱹᱰᱤ ᱠᱚᱰᱨᱟ ᱵᱷᱤᱲ᱾ ᱟᱫᱚ ᱱᱚᱣᱟ ᱜᱮᱞᱟᱨᱤ ᱯᱟᱹᱪᱷᱞᱟᱹ ᱱᱟᱦᱟᱜ, ᱱᱚᱣᱟ ᱪᱟᱸᱫᱚ ᱦᱟᱹᱥᱩᱨ ᱜᱮᱞᱟᱨᱤ ᱯᱟᱹᱪᱷᱞᱟᱹ ᱥᱮᱫ ᱞᱮ ᱰᱮᱨᱟ ᱟᱠᱟᱱᱟ ᱟᱞᱮ ᱫᱚ ᱛᱮᱦᱮᱧ ᱫᱚ᱾ ᱟᱨ ᱡᱟᱣ ᱥᱮᱨᱢᱟ ᱦᱚᱸ ᱱᱟᱦᱟᱜ ᱱᱚᱣᱟ ᱜᱮᱞᱟᱨᱤ ᱯᱟᱹᱪᱷᱞᱟᱹ ᱨᱮᱜᱮ ᱞᱮ ᱰᱮᱨᱟ ᱞᱮᱱᱟ ᱛᱟᱵᱚᱱ᱾ ᱟᱨ ᱱᱚᱣᱟ ᱡᱟᱦᱟᱸ ᱮᱱᱮᱡ ᱪᱟᱹᱞᱩ ᱟᱠᱟᱱᱟ, ᱱᱚᱸᱰᱮ ᱠᱷᱚᱱᱟᱜ ᱡᱟᱦᱟᱸᱭ ᱫᱟᱲᱮᱭᱟᱜᱼᱟ ᱩᱱᱤ ᱥᱟᱞᱟᱜ ᱜᱮ ᱱᱟᱦᱟᱜ ᱞᱮ ᱮᱱᱮᱡ ᱟᱞᱮ ᱢᱟ᱾ ᱟᱨ ᱱᱚᱣᱟ ᱮᱱᱮᱡ ᱫᱚ ᱱᱟᱦᱟᱜ ᱪᱟᱹᱞᱩ ᱟᱠᱟᱱᱟ ᱢᱮᱱᱠᱟ FC versus ᱨᱟᱸᱜᱟᱢᱟᱹᱴᱤᱭᱟᱹ᱾ ᱟᱨ ᱱᱚᱜᱼᱚ ᱱᱚᱝᱠᱟ ᱛᱟᱵᱚᱱ ᱜᱮᱞᱟᱨᱤ ᱠᱚ ᱯᱩᱨᱟᱹ ᱯᱷᱩᱞ᱾ ᱟᱨ ᱦᱟᱱᱟ ᱫᱚ ᱱᱟᱦᱟᱜ ᱠᱩᱲᱤ ᱜᱮᱞᱟᱨᱤ ᱠᱟᱱᱛᱮ ᱠᱩᱲᱤ ᱫᱚᱨᱥᱚᱠ ᱠᱚ ᱵᱟᱠᱚ ᱦᱮᱡ ᱟᱠᱟᱱ ᱛᱟᱦᱮᱱᱟ, ᱩᱱᱟᱹᱜ ᱵᱟᱠᱚ ᱯᱷᱩᱞ ᱟᱠᱟᱱᱟ᱾ ᱱᱚᱜᱼᱚ ᱱᱚᱝᱠᱟ ᱱᱟᱦᱟᱜ ᱯᱞᱮᱭᱟᱨ ᱠᱚ ᱵᱟᱹᱪᱩᱜ ᱫᱷᱟᱨᱟ ᱠᱚᱛᱮ ᱛᱮᱦᱮᱧ ᱮᱱᱮᱡ ᱦᱩᱭᱩᱜ ᱠᱟᱱ ᱜᱮᱭᱟ᱾ ᱟᱫᱚ ᱛᱮᱦᱮᱧ ᱫᱚᱧ ᱢᱮᱱᱮᱫᱼᱟ ᱫᱩᱲᱩᱵ ᱧᱚᱜᱚᱜ ᱟᱹᱧ, ᱟᱫᱚ ᱪᱮᱠᱟᱭᱟᱢ, ᱮᱠᱥᱴᱨᱟ ᱯᱞᱮᱭᱟᱨ ᱢᱟ ᱛᱟᱞᱮ ᱱᱩᱭ ᱤᱱᱡᱚᱨᱰ ᱜᱮᱭᱟᱭ, ᱮᱱᱠᱷᱟᱱ ᱱᱩᱭᱟᱜ ᱵᱚᱫᱚᱞ ᱢᱟ ᱟᱨ ᱯᱞᱮᱭᱟᱨ ᱜᱮ ᱵᱟᱹᱪᱩᱜ ᱠᱚᱣᱟ᱾ ᱮᱱᱠᱷᱟᱱ ᱛᱮᱦᱮᱧ ᱵᱟᱫᱽᱫᱷᱚ ᱛᱮ ᱮᱱᱮᱡ ᱦᱩᱭᱩᱜ ᱠᱟᱱᱟ᱾ ᱟᱫᱚ ᱤᱧ ᱦᱚᱸ ᱛᱮᱦᱮᱧ ᱫᱚ ᱠᱟᱹᱴᱤᱡ ᱩᱱᱟᱹᱜ ᱯᱷᱤᱴ ᱵᱟᱹᱪᱩᱜ ᱤᱧᱟ ᱛᱟᱵᱚᱱ, ᱥᱟᱹᱨᱤ ᱠᱟᱛᱷᱟᱧ ᱞᱟᱹᱭᱮᱫᱼᱟ ᱱᱚᱣᱟ ᱵᱷᱤᱰᱤᱭᱳ ᱢᱟᱫᱽᱫᱷᱚᱢ ᱛᱮᱜᱮ᱾ ᱟᱨ ᱜᱚᱨᱟ ᱫᱟ ᱦᱚᱸ, ᱜᱚᱨᱟ ᱫᱟ ᱵᱷᱤᱰᱤᱭᱳ ᱨᱤᱧ ᱫᱮᱠᱷᱟ ᱧᱚᱜ ᱠᱷᱟᱱ ᱞᱟᱭᱤᱠ ᱠᱚ ᱥᱟᱵᱥᱠᱨᱟᱭᱤᱵ ᱠᱚ ᱰᱷᱮᱨ ᱧᱚᱜᱚᱜ ᱠᱟᱱᱟ, ᱚᱱᱟᱜᱮ ᱠᱩᱥᱤᱧ ᱵᱩᱡᱷᱟᱹᱣᱮᱫᱼᱟ᱾ ᱟᱫᱚ ᱱᱤᱛᱚᱜ ᱱᱟᱦᱟᱜ ᱥᱮᱢᱤᱯᱷᱟᱭᱱᱟᱞ ᱮᱱᱮᱡ ᱵᱟᱠᱷᱨᱟ ᱱᱩᱭ ᱦᱚᱸ ᱯᱩᱨᱟᱹ ᱵᱮᱰᱤᱝ ᱵᱮᱥᱛᱚ ᱠᱟᱹᱛ ᱠᱚ ᱨᱮᱰᱤᱭᱮᱫᱼᱟ᱾ ᱠᱟᱹᱛ ᱱᱟᱦᱟᱜ᱾ ᱮ ᱵᱟᱹᱵᱩ᱾ ପିଲାମାନେ, ଆଉ କେମିତି? कहीं रहो, कहीं रहो। तुम्हारा नाम कौन? नाम कौन? नाम? हमारा नाम साधु फुटबॉल है। ᱟᱪᱪᱷᱟ᱾ ᱨᱚᱧᱡᱤᱛ᱾ ᱟᱨ ᱮᱱᱟᱨ ᱢᱮᱪ ᱠᱮᱢᱛᱤ ᱡᱤᱛᱢᱩ ᱱᱟ ᱦᱟᱨᱢᱩ? ᱮᱱᱟ ᱜᱳᱞ ᱢᱟᱨᱵᱤ ᱱᱟ? 12 ᱵᱟᱡᱮ ᱞᱳ᱾ ᱯᱩᱨᱟ ᱜᱮᱨᱟᱱᱴᱤ? ᱜᱟᱨᱟᱱᱴᱤ᱾ ᱴᱷᱤᱠ ᱚᱪᱷᱤ᱾ ᱟᱨ ᱱᱚᱣᱟ ᱡᱟᱦᱟᱸ ᱛᱟᱹᱢᱵᱩ ᱯᱮ ᱧᱮᱞᱮᱫᱼᱟ ᱛᱟᱵᱚᱱ, ᱚᱱᱟ ᱫᱚ ᱱᱟᱦᱟᱜ ᱰᱤᱡᱮ ᱛᱟᱹᱢᱵᱩ ᱠᱟᱱᱟ᱾ ᱟᱨ ᱱᱚᱰᱮ ᱫᱚ ᱰᱤᱡᱮ ᱜᱮ ᱧᱟᱢᱚᱜᱼᱟ᱾ ᱟᱨ ᱱᱚᱣᱟ ᱥᱟᱭᱤᱰ ᱥᱟᱭᱤᱰ ᱛᱮ ᱱᱟᱦᱟᱜ, ᱱᱚᱣᱟ ᱵᱚᱞ ᱮᱱᱮᱡ ᱥᱟᱭᱤᱰ ᱥᱟᱭᱤᱰ ᱛᱮ ᱟᱨ ᱦᱟᱱᱟ ᱡᱟᱦᱟᱸ ᱯᱚᱴᱟᱥ ᱫᱟᱨᱮ ᱯᱮ ᱧᱮᱞᱮᱫᱼᱟ, ᱚᱱᱛᱮ ᱦᱚᱸ ᱯᱩᱨᱟᱹ ᱰᱤᱡᱮ ᱛᱟᱹᱢᱵᱩ ᱜᱮ ᱱᱟᱦᱟᱜ ᱯᱮᱨᱮᱡ ᱟᱠᱟᱱᱟ᱾ ᱟᱨ ᱯᱟᱲᱟ ᱫᱚ ᱱᱟᱦᱟᱜ ᱚᱱᱟ ᱯᱚᱴᱟᱥ ᱫᱟᱨᱮ ᱦᱟᱱᱛᱮ ᱱᱟᱦᱟᱜ ᱯᱟᱲᱟ ᱦᱚᱸ ᱦᱩᱭᱩᱜ ᱠᱟᱱᱟ᱾ ᱟᱨ ᱦᱟᱺᱰᱤ ᱵᱷᱟᱹᱴᱤ ᱠᱚ ᱯᱩᱨᱟᱹ ᱯᱮᱨᱮᱡ ᱟᱠᱟᱱᱟ᱾ ᱟᱨ ᱢᱟᱱᱮ ᱱᱮᱛᱮ ᱯᱚᱱᱤ ᱯᱚᱨᱤᱵᱟ ᱦᱟᱴ ᱠᱚ ᱢᱮᱱᱟᱜᱼᱟ ᱱᱟᱦᱟᱜ ᱮᱱᱛᱮ ᱨᱮᱜᱮ, ᱮᱱᱛᱮ ᱨᱮ ᱡᱟᱦᱟᱸ ᱛᱤᱱᱟᱹᱜ ᱵᱷᱤᱲ ᱱᱚᱰᱮ ᱧᱮᱧᱮᱞ ᱨᱮᱦᱚᱸ ᱠᱚᱰᱨᱟ ᱵᱷᱤᱲ ᱛᱮᱦᱮᱧ ᱟᱨ ᱜᱟᱯᱟ, ᱟᱨ ᱜᱟᱯᱟ ᱢᱟ ᱱᱟᱦᱟᱜ ᱟᱨᱚ ᱛᱟᱹᱦᱩ ᱠᱚ ᱵᱷᱤᱲᱚᱜᱼᱟ ᱛᱟᱵᱚᱱ᱾ ᱛᱮᱦᱮᱧ ᱡᱟᱦᱟᱸ ᱛᱤᱱᱟᱹᱜ ᱠᱚ ᱵᱷᱤᱲ ᱟᱠᱟᱱᱟ, ᱟᱨᱦᱚᱸ ᱜᱟᱯᱟ ᱫᱚ ᱱᱟᱦᱟᱜ ᱱᱚᱣᱟ ᱨᱮᱱᱟᱜ ᱰᱚᱵᱚᱞ ᱠᱚ ᱵᱷᱤᱲᱚᱜᱼᱟ᱾ ᱟᱨ ᱯᱷᱟᱭᱱᱮᱞ ᱢᱟᱦᱟ ᱢᱟ ᱱᱟᱦᱟᱜ ᱥᱟᱢᱵᱲᱟᱣ ᱚᱥᱟᱢᱵᱷᱟᱲ ᱜᱮ ᱱᱟᱦᱟᱜ ᱵᱷᱤᱲᱚᱜᱼᱟ, ᱚᱱᱠᱟ ᱵᱩᱡᱷᱟᱹᱜ ᱠᱟᱱᱟ ᱱᱟᱦᱟᱜ ᱱᱮᱥᱟᱜ ᱡᱟᱦᱟᱸ ᱥᱤᱪᱩᱭᱮᱥᱚᱱ ᱧᱮᱞᱚᱜ ᱠᱟᱱᱟ᱾ ᱦᱮᱸ? ᱨᱮᱭᱟᱲ ᱠᱟᱱᱟ᱾ ᱨᱮᱭᱟᱲ ᱞᱟᱜᱟᱣ ᱴᱷᱤᱠ ᱠᱟᱜᱼᱟ᱾ 5 ᱠᱤᱞᱳ ᱠᱚᱞᱡᱟ ᱠᱚᱲᱟ ᱪᱮᱠᱟ ᱨᱟᱵᱟᱝᱮᱫ ᱢᱮᱭᱟ? ᱪᱮ ᱠᱚᱢ ᱧᱚᱜ ᱮᱱᱟ, ᱟᱹᱫᱷᱤ ᱧᱚᱜ ᱮᱱᱟ? ᱠᱚᱢ ᱧᱚᱜ ᱮᱱᱟ᱾ ᱟᱪᱪᱷᱟ᱾ ᱟᱨ ᱪᱮᱫ ᱞᱮᱠᱟ ᱫᱟᱫᱟ? ᱱᱟᱯᱟᱭ ᱜᱮᱭᱟ? ᱞᱟᱡᱟᱜ ᱟᱢᱟ, ᱠᱮᱢᱨᱟ ᱛᱮᱢ ᱞᱟᱡᱟᱜ ᱠᱟᱱᱟ? ᱟᱞᱚᱢ ᱞᱟᱡᱟᱜᱼᱟ᱾ ᱞᱟᱡᱟᱣ ᱫᱚ ᱵᱟᱝ, ᱴᱟᱴᱠᱟ ᱫᱷᱟᱨᱟᱧ ᱠᱮᱢᱨᱟ ᱠᱮᱫ ᱢᱮᱭᱟ ᱪᱮ? ᱦᱳᱭ᱾ ᱴᱟᱴᱠᱟ ᱫᱷᱟᱨᱟ ᱚᱱᱟᱛᱮ ᱞᱟᱡᱟᱣ ᱧᱚᱜ ᱮᱱᱟ ᱯᱟᱪᱷᱮ᱾ ᱟᱫᱚ ᱞᱟᱡᱟᱣ ᱫᱚ ᱟᱞᱚᱢ ᱞᱟᱡᱟᱜᱼᱟ᱾ दल से एक उम्दा खिलाड़ी हैं, भलीभांति आप सब इन खिलाड़ी से परिचित हैं। एंड दोनों खिलाड़ी मैदान में लोटपोट होते हुए एंड फ्री किक के बाद फिर से मैच जारी है। मौका बन सकता है रेड ड्रैगन को, क्षेत्र में खतरा है। एंड लेफ्ट विंगर खिलाड़ी, शानदार किक। रणजीत जी की ओर से पहला को मिला है बल द्वारा और अपना समर्थकों को निश्चित रूप से एक खुशी का सौगात दिया है यहाँ पर मौजभंज एक्सप्रेस फुटबॉल टीम, जे कि मैच को वर्तमान 2 गोल पच्चीस, किंतु वर्तमान leading football team Maujbhanj express Temples football team ପାଇଁ ଅଣତମସ୍ତ ରହିଛି। ତରବରିଆ ଭାବରେ ସିଧାସଳଖ ନେଟ୍ ଭିତରେ ବଲଟି ଚାଲିଯାଇଛି। ଦ୍ୱିତୀୟ ସଫଳତା ନେବାରେ ସମର୍ଥ ଅଛି ମୟୂରଭଞ୍ଜ ଏକ୍ସପ୍ରେସ ଟେଣ୍ଟପଲ୍ସ ଟିମ୍। ଉପରେ ସାଧୁ ମାର୍ଣ୍ଡି। ତାର ଏକ ଦୃଶ୍ୟ ଆମେ ଏଠି ଦେଖିପାରୁଛନ୍ତି। ବର୍ତ୍ତମାନ ବାବୁ ଅନ୍ତିମ ସିଟି ବାଜି ନାହିଁ ଏବଂ ଅପେକ୍ଷା କରିବା ଦରକାର ରହିଛି ବର୍ତ୍ତମାନ ପର୍ଯ୍ୟନ୍ତ ରେଡ୍ ଡ୍ରାଗନ ଫୁଟବଲ ଟିମ୍ ତରଫରୁ ସ୍କୋର ଦେଖିବାର। ସମକକ୍ଷ ହେବା ପାଇଁ ଯୋଉ ପ୍ରୟାସ ରହିଛି, ପ୍ରାୟ ମୂର୍ଚ୍ଛା ଚେଷ୍ଟା କରିବା ଦରକାର। ସମୟ ଏହା ବର୍ତ୍ତମାନ ରେଡ୍ ଡ୍ରାଗନ ଫୁଟବଲ। ᱟᱨ ᱥᱟᱹᱫᱷᱩ ᱫᱟ ᱥᱟᱞᱟᱜ ᱯᱩᱨᱟᱹ ᱠᱚ ᱥᱮᱞᱯᱷᱤ ᱠᱟᱱᱟ ᱠᱚ ᱱᱤᱛᱚᱜ ᱫᱚ᱾ ᱥᱟᱹᱫᱷᱩ ᱫᱟ ᱨᱮᱱ ᱥᱟᱵᱥᱠᱨᱟᱭᱵᱟᱨ ᱠᱚᱠᱚ ᱦᱮᱡ ᱧᱚᱜ ᱟᱠᱟᱱᱟ ᱛᱮᱦᱮᱧ᱾ ᱟᱨ ᱫᱟᱲᱮᱭᱮᱱᱟ ᱠᱚ, ᱯᱷᱟᱭᱱᱟᱞᱤᱥᱴ ᱴᱤᱢ ᱠᱚ ᱵᱮᱱᱟᱣ ᱮᱱᱟ ᱛᱮᱦᱮᱧ ᱫᱚ᱾ ᱠᱤᱪᱷᱤ ᱧᱮᱞ ᱧᱚᱜ ᱟᱠᱟᱫ ᱢᱮᱭᱟ, ᱚᱱᱟ ᱠᱷᱟᱱᱤᱧ ᱢᱮᱱ᱾ ᱟᱨ ᱛᱟᱵᱚᱱ ᱚᱱᱮ ᱚᱱᱠᱟ ᱟᱞᱮ ᱟᱹᱛᱩ ᱛᱮᱥᱟᱨ ᱢᱟᱦᱟ ᱯᱷᱩᱴᱵᱚᱞ ᱴᱩᱨᱱᱟᱢᱮᱱᱴ ᱨᱮᱦᱚᱸ ᱯᱷᱟᱭᱱᱟᱞᱤᱥᱴ ᱴᱤᱢ ᱵᱮᱱᱟᱣ ᱦᱩᱭᱱᱟ ᱟᱞᱮ ᱠᱤᱝᱯᱷᱤᱥᱟᱨ ᱴᱤᱢᱢᱮᱴ ᱠᱚᱲᱟ ᱥᱟᱶ᱾ ᱟᱹᱰᱤ ᱠᱩᱥᱤ ᱨᱟᱹᱥᱠᱟᱹ ᱵᱩᱡᱷᱟᱹᱣᱮᱱᱟ, ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ ᱤᱧᱦᱚᱸ᱾ ᱟᱨ ᱴᱟᱭᱤᱢ ᱠᱚᱫᱚ ᱟᱹᱰᱤ ᱰᱷᱮᱨ ᱜᱮ ᱦᱩᱭᱩᱜ ᱠᱟᱱᱟ, 9 ᱵᱟᱡᱮ, ᱢᱟᱱᱮ 10 ᱵᱟᱡᱮ ᱯᱟᱠᱷᱟᱯᱟᱠᱷᱤ ᱥᱮᱴᱮᱨᱚᱜ ᱪᱮᱛᱟᱱ ᱨᱮ᱾ ᱟᱨ ᱡᱚᱢ ᱵᱟᱲᱟ ᱠᱚᱫᱚ ᱦᱩᱭ ᱟᱠᱟᱱᱟ, ᱠᱷᱟᱹᱞᱤ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ ᱱᱤᱛᱚᱜ ᱫᱚ᱾ ᱟᱨ ᱨᱟᱹᱥᱠᱟᱹ ᱛᱮ ᱛᱟᱵᱚᱱ ᱟᱨ ᱪᱮᱫ ᱤᱧ ᱢᱮᱱᱟ, ᱜᱚᱰᱟ ᱨᱮᱢᱟ ᱪᱤᱱᱦᱟᱹ ᱯᱚᱨᱤᱪᱚᱭ ᱜᱟᱛᱮ ᱠᱚ ᱟᱹᱰᱤ ᱰᱷᱮᱨ ᱧᱟᱯᱟᱢ ᱦᱩᱭᱱᱟ, ᱮᱱᱠᱷᱟᱱ ᱵᱷᱤᱰᱤᱭᱳ ᱵᱮᱱᱟᱣ ᱨᱮᱱᱟᱜ ᱴᱟᱭᱤᱢ ᱵᱟᱹᱧ ᱧᱟᱢ ᱞᱮᱫ ᱛᱮ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ ᱤᱧᱦᱚᱸ᱾ ᱟᱨ ᱠᱚᱲᱟ ᱠᱚᱦᱚᱸ ᱵᱤᱫᱟᱹᱭ ᱵᱟᱲᱟ ᱦᱩᱭᱱᱟ ᱛᱟᱵᱚᱱ, ᱟᱞᱮ ᱴᱤᱢᱢᱮᱴ ᱠᱚᱲᱟ ᱠᱚ᱾ ᱟᱫᱚ ᱴᱷᱤᱠ ᱜᱮᱭᱟ, ᱚᱱᱮ ᱚᱱᱠᱟ ᱟᱹᱰᱤ ᱠᱩᱨᱩᱢᱩᱴᱩ ᱛᱮᱦᱮᱧ ᱫᱚ ᱢᱤᱫ ᱢᱚᱱᱮᱛᱮ ᱠᱚᱲᱟ ᱠᱚᱦᱚᱸ ᱮᱱᱮᱡ ᱠᱮᱜᱼᱟ ᱞᱮ, ᱟᱨ ᱚᱱᱟ ᱦᱤᱥᱟᱹᱵ ᱛᱮ ᱢᱤᱫᱴᱟᱜ ᱢᱚᱱᱮ ᱞᱮ ᱫᱚᱦᱚ ᱠᱮᱜᱼᱟ ᱡᱮ ᱫᱟᱲᱮᱭᱟᱜᱼᱟ ᱵᱚ ᱢᱟᱱᱮ ᱵᱚ ᱫᱟᱲᱮᱭᱟᱜᱼᱟ᱾ ᱚᱱᱟ ᱦᱤᱥᱟᱹᱵ ᱛᱮ ᱫᱟᱲᱮ ᱦᱚᱸ ᱦᱩᱭᱮᱱ ᱜᱮᱭᱟ, ᱟᱨ ᱯᱷᱟᱭᱱᱮᱞ ᱨᱮᱦᱚᱸ ᱢᱟᱲᱟᱝ ᱥᱮᱨᱢᱟ ᱞᱮᱠᱟᱜᱮ ᱱᱚᱣᱟ ᱫᱷᱟᱣ ᱦᱚᱸᱞᱮ ᱪᱟᱢᱯᱤᱭᱟᱱᱚᱜ ᱢᱮᱱᱛᱮ ᱟᱥᱟ ᱞᱮ ᱫᱚᱦᱚ ᱟᱠᱟᱫᱼᱟ᱾ ᱟᱫᱚ ᱚᱱᱟ ᱢᱟ ᱚᱠᱛᱚ ᱜᱮ ᱞᱟᱹᱭᱟ ᱪᱮᱫ ᱪᱤᱠᱟᱹᱜ ᱠᱟᱱᱟ᱾ ᱟᱨ ᱚᱱᱮ ᱚᱱᱠᱟ ᱛᱟᱵᱚᱱ ᱨᱟᱹᱥᱠᱟᱹ ᱛᱮ ᱨᱟᱹᱥᱠᱟᱹ ᱡᱟᱞᱟ ᱡᱚᱢ ᱫᱟᱠᱟ ᱦᱚᱸᱢ ᱦᱤᱲᱤᱧᱟ, ᱟᱹᱰᱤ ᱢᱩᱥᱠᱤᱞᱮᱢ ᱵᱩᱡᱷᱟᱹᱣᱟ᱾ ᱟᱫᱚ ᱴᱷᱤᱠ ᱜᱮᱭᱟ, ᱢᱟ 2024 ᱨᱮᱱᱟᱜ ᱱᱚᱣᱟ ᱥᱮᱠᱮᱱᱰ ᱯᱷᱟᱭᱱᱟᱞᱤᱥᱴ ᱴᱤᱢ ᱞᱮ ᱵᱮᱱᱟᱣᱮᱱᱟ᱾ ᱟᱫᱚ ᱪᱟᱢᱯᱤᱭᱟᱱᱚᱜ ᱟᱞᱮ ᱢᱮᱱᱛᱮ ᱟᱥᱟ ᱞᱮ ᱫᱚᱦᱚ ᱟᱠᱟᱫᱼᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾